ᱩᱭᱦᱟᱹᱨ ᱵᱷᱟᱹᱵᱤ ᱜᱚᱫ ᱞᱮᱫᱼᱟ ᱵᱚᱱ ᱡᱮ ᱡᱷᱟᱲᱠᱷᱚᱸᱰ ᱨᱮᱫᱚ ᱯᱨᱚᱛᱷᱚᱢ ᱨᱟᱡᱽ ᱵᱷᱟᱥᱟ ᱵᱮᱱᱟᱜᱼᱟ, ᱟᱹᱰᱤ ᱥᱟᱸᱜᱮ ᱦᱚᱲ ᱱᱚᱣᱟ ᱨᱮ ᱪᱟᱹᱠᱨᱤ ᱠᱚ ᱧᱟᱢᱟ᱾ ᱢᱤᱫᱴᱮᱱ ᱱᱤᱛᱚᱜ ᱜᱤᱫᱽᱨᱟᱹᱭ ᱥᱮᱨᱮᱧ ᱠᱮᱫ ᱛᱟᱵᱚᱣᱟ ᱡᱮ ᱟᱵᱚ ᱫᱚᱵᱚᱱ ᱡᱟᱱᱟᱢ ᱞᱮᱱᱟ ᱡᱚᱛᱚ ᱠᱷᱚᱱᱟᱜ ᱢᱟᱲᱟᱝ ᱨᱮ, ᱫᱤᱠᱩ ᱠᱚᱠᱚ ᱡᱟᱱᱟᱢ ᱞᱮᱱᱟ ᱛᱟᱭᱚᱢ ᱨᱮ᱾ ᱫᱤᱠᱩ ᱫᱚᱠᱚ ᱞᱟᱦᱟᱭᱮᱱᱟ ᱚᱞᱚᱜ ᱯᱟᱲᱦᱟᱜ ᱟᱹᱠᱤᱞ ᱛᱮ, ᱟᱵᱚ ᱫᱚᱵᱚ ᱛᱟᱭᱚᱢ ᱮᱱᱟ ᱵᱟᱹᱴᱤ ᱦᱟᱺᱰᱤ ᱛᱮ᱾ ᱠᱩᱪ ᱦᱟᱫ ᱛᱚᱠ ᱫᱚ ᱴᱷᱤᱠ ᱜᱮᱭᱟ, ᱞᱮᱠᱤᱱ ᱩᱱᱠᱩ ᱫᱚ ᱪᱤᱠᱟᱹ ᱛᱮᱠᱚ ᱞᱟᱦᱟᱭᱮᱱᱟ? ᱟᱠᱚᱣᱟᱜ ᱡᱟᱱᱟᱢ ᱟᱲᱟᱝ ᱛᱮ ᱚᱞ ᱟᱹᱠᱤᱞᱚᱜ ᱨᱮᱱᱟᱜ ᱫᱟᱣ ᱠᱚ ᱧᱟᱢ ᱠᱮᱫᱟ, ᱚᱱᱟ ᱛᱮᱠᱚ ᱞᱟᱦᱟᱭᱮᱱᱟ᱾ ᱟᱨ ᱟᱵᱚ ᱫᱚ ᱚᱱᱟ ᱜᱮ ᱟᱠᱷᱨᱤ ᱰᱨᱚᱯ ᱟᱣᱩᱴᱚᱜ ᱨᱮᱱᱟᱜ ᱠᱟᱨᱚᱱ ᱫᱚ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱱᱚᱣᱟ ᱛᱮᱦᱮᱧ ᱦᱟᱥᱟ ᱟᱨ ᱵᱷᱟᱥᱟ ᱡᱤᱛᱠᱟᱹᱨ ᱢᱟᱦᱟᱭ ᱢᱟᱱᱟᱣ ᱮᱫᱟ᱾ ᱠᱤᱪᱷᱩ ᱜᱟᱱ ᱦᱚᱲ ᱫᱚ ᱥᱟᱱᱛᱟᱲ ᱯᱟᱨᱜᱟᱱᱟ ᱥᱛᱷᱟᱯᱚᱱᱟ ᱫᱤᱵᱚᱥ ᱠᱚ ᱢᱟᱱᱟᱣ ᱮᱫᱟ᱾ ᱟᱨ ᱵᱟᱹᱠᱤ ᱠᱚᱫᱚ ᱠᱳᱭ ᱢᱚᱛᱞᱚᱵ ᱵᱟᱹᱱᱩᱜᱼᱟ, ᱢᱟᱱᱮ ᱥᱟᱸᱜᱮ ᱦᱚᱲ ᱫᱚ ᱠᱳᱭ ᱢᱚᱛᱞᱚᱵ ᱵᱟᱹᱱᱩᱜᱼᱟ᱾ ᱠᱷᱟᱹᱞᱤ ᱠᱚ ᱢᱮᱱᱫᱟ, ᱠᱤᱪᱷᱩ ᱜᱟᱱ ᱦᱮᱱᱰᱵᱤᱞ ᱤᱧ ᱧᱮᱞ ᱠᱮᱜᱼᱟ ᱱᱮᱥ, ᱚᱞ ᱟᱠᱟᱱᱟ, ᱥᱤᱫᱩ, ᱠᱟᱹᱱᱦᱩ, ᱪᱟᱸᱫ, ᱵᱷᱟᱭᱨᱳ, ᱪᱤᱞᱤ ᱠᱚ ᱫᱚᱢᱮ ᱠᱚ ᱚᱞ ᱠᱮᱫ ᱠᱚᱣᱟ, ᱱᱩᱠᱩ ᱟᱹᱭᱩᱨ ᱛᱮ ᱥᱟᱱᱛᱟᱲ ᱯᱟᱨᱜᱟᱱᱟ ᱡᱤᱛᱟᱹᱣ ᱮᱱᱟ᱾ ᱟᱨ 2003 22 ᱰᱤᱥᱮᱢᱵᱚᱨ ᱨᱮ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮ ᱥᱟᱢᱤᱞ ᱮᱱᱟ᱾ ᱢᱟᱱᱮ ᱚᱱᱟ ᱨᱚᱲ ᱨᱮᱱᱟᱜ ᱥᱟᱦᱚᱥ ᱫᱚ ᱛᱟᱠᱚ ᱵᱟᱹᱱᱩᱜᱼᱟ ᱡᱮ ᱥᱟᱞᱠᱷᱟᱱ ᱢᱩᱨᱢᱩ ᱟᱹᱭᱩᱨ ᱛᱮ ᱵᱷᱟᱥᱟ ᱥᱟᱢᱤᱞ ᱞᱮᱱᱟ᱾ ᱠᱤᱪᱷᱩ ᱜᱟᱱ ᱦᱚᱲ ᱫᱚ ᱱᱚᱣᱟ ᱦᱚᱸᱠᱚ ᱫᱚᱛᱟᱣ ᱮᱫᱟ, ᱢᱮᱱ ᱫᱟᱵᱚᱱ ᱥᱮ ᱟᱵᱚ ᱥᱟᱱᱛᱟᱲ ᱫᱚ ᱟᱹᱰᱤ ᱤᱢᱟᱱᱫᱟᱨ, ᱟᱹᱰᱤ ᱠᱮᱴᱮᱡ ᱥᱮ ᱟᱹᱰᱤ ᱱᱤᱨᱚᱲ ᱦᱚᱲ ᱠᱟᱱᱟ ᱵᱚᱱ᱾ ᱚᱱᱟ ᱫᱚ ᱫᱤᱠᱩ ᱯᱩᱥᱤ ᱞᱟᱹᱜᱤᱫ ᱠᱟᱱᱟ ᱵᱚᱱ, ᱟᱵᱚ ᱦᱚᱲ ᱦᱚᱲ ᱞᱟᱹᱜᱤᱫ ᱫᱚ ᱵᱟᱝ ᱠᱟᱱᱟ ᱵᱚᱱ᱾ ᱦᱚᱲ ᱥᱟᱨᱦᱟᱣ ᱠᱚᱨᱮᱱᱟᱜ ᱜᱩᱱ ᱵᱟᱹᱱᱩᱜᱼᱟ᱾ ᱥᱟᱞᱠᱷᱟᱱ ᱢᱩᱨᱢᱩ ᱤᱱᱟᱹᱜ ᱢᱟᱨᱟᱝ ᱮ ᱠᱟᱹᱢᱤ ᱠᱮᱫᱟ, ᱞᱮᱠᱤᱱ ᱩᱱᱤᱭᱟᱜ ᱠᱟᱛᱷᱟ ᱫᱚᱫᱟᱣ ᱞᱟᱹᱜᱤᱫ ᱱᱚᱝᱠᱟ ᱠᱚ ᱨᱚᱲᱟ, ᱵᱟᱝ ᱭᱟ, ᱥᱟᱞᱠᱷᱟᱱ ᱢᱩᱨᱢᱩ ᱫᱚ ᱵᱷᱟᱥᱟ ᱫᱚ ᱵᱟᱭ ᱥᱟᱢᱤᱞ ᱠᱟᱫᱟ᱾ ᱚᱱᱟ ᱵᱚᱰᱚ ᱵᱷᱟᱥᱟ ᱯᱟᱥᱚᱜ ᱠᱟᱱ ᱛᱟᱦᱮᱱᱟ ᱥᱮ, ᱩᱱᱨᱮ ᱢᱤᱫᱴᱮᱡ ᱠᱟᱜᱚᱡᱽ ᱚᱴᱟᱝ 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 ᱛᱮ ᱦᱮᱡ ᱮᱱᱟ, ᱚᱸᱰᱮ ᱫᱚᱲᱚᱢ ᱜᱚᱫ ᱮᱫᱟᱭ, ᱥᱟᱹᱱ ᱜᱚᱫ ᱮᱫᱟ, ᱟᱨ ᱵᱷᱟᱥᱟ ᱯᱟᱨᱚᱢ ᱮᱱᱟ᱾ ᱱᱚᱝᱠᱟ ᱠᱚ ᱢᱮᱱ ᱮᱫᱟ᱾ ᱢᱮᱱ ᱫᱚ, ᱯᱷᱩᱴᱵᱚᱞ ᱫᱚ ᱚᱠᱚᱭ ᱦᱚᱸ ᱵᱟᱭ ᱛᱷᱤᱭᱟᱹ ᱞᱮᱫᱟ, ᱵᱚᱞ ᱟᱡ ᱟᱡ ᱛᱮᱜᱮ ᱟᱹᱪᱩᱨ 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 ᱛᱮ ᱦᱮᱡ ᱮᱱᱟ, ᱜᱳᱞ ᱯᱟᱨᱚᱢ ᱜᱚᱫ ᱮᱱᱟ, ᱜᱳᱞᱠᱤ ᱫᱚ ᱢᱮᱫ ᱛᱟᱭ ᱡᱟᱹᱯᱤᱫ ᱮᱱᱟ᱾ ᱱᱤᱱᱟᱹᱜ ᱯᱮᱸᱫᱽᱞᱟ ᱦᱚᱲ ᱠᱟᱱᱟ ᱵᱚᱱ, ᱱᱤᱱᱟᱹᱜ ᱵᱮਈᱢᱟᱱ ᱦᱚᱲ ᱠᱟᱱᱟ ᱵᱚᱱ ᱟᱵᱚ ᱥᱚᱢᱟᱡᱽ ᱞᱟᱹᱜᱤᱫ᱾ ᱫᱤᱠᱩ ᱯᱩᱥᱤ ᱞᱟᱹᱜᱤᱫ ᱫᱚ ᱯᱩᱨᱟᱹᱭ ᱢᱟᱱ ᱫᱟ᱾ ᱢᱟᱱᱟᱜ ᱦᱩᱭᱩᱜᱼᱟ᱾ ᱱᱟᱦᱟᱜ ᱡᱩᱜᱽ ᱨᱮᱱ ᱠᱚᱲᱟ ᱠᱩᱲᱤ ᱠᱚ, ᱱᱚᱣᱟ ᱨᱮᱜᱮ ᱱᱚᱠᱨᱤ ᱢᱮᱱᱟᱜᱼᱟ, ᱨᱟᱡᱽ ᱵᱷᱟᱥᱟ ᱨᱮᱜᱮ ᱱᱚᱠᱨᱤ ᱢᱮᱱᱟᱜᱼᱟ᱾ ᱟᱨ ᱥᱟᱱᱛᱟᱞᱤ ᱫᱚ ᱡᱷᱟᱲᱠᱷᱚᱸᱰ ᱨᱮᱱᱟᱜ ᱯᱨᱚᱛᱷᱚᱢ ᱨᱟᱡᱽ ᱵᱷᱟᱥᱟ ᱵᱮᱱᱟᱜ ᱞᱟᱹᱜᱤᱫ ᱥᱤᱨᱯ ᱫᱟᱣᱮᱫᱟᱨ ᱦᱤ ᱱᱟᱦᱤ, ᱦᱚᱠᱫᱟᱨ ᱵᱷᱤ ᱦᱮ᱾ ᱞᱮᱠᱤᱱ ᱨᱚᱲᱟᱭ ᱚᱠᱚᱭ? ᱨᱚᱲᱟᱭ ᱚᱠᱚᱭ? ᱨᱚᱨᱚᱲ ᱦᱚᱲ ᱢᱟ ᱯᱟᱛᱟ ᱪᱷᱟᱛᱟ ᱦᱟᱺᱰᱤ ᱵᱟᱹᱴᱤ ᱨᱮᱵᱚᱱ ᱡᱚᱵᱮᱭᱮᱱᱟ᱾ ᱵᱟᱫ ᱵᱟᱹᱠᱤ ᱦᱚᱲ ᱫᱚ ᱦᱤᱥᱟᱹ ᱥᱩᱭᱟᱹ ᱛᱮ ᱦᱟᱱᱮ ᱦᱟᱱᱟ ᱱᱚᱣᱟ ᱯᱟᱹᱴᱤ ᱨᱮᱵᱚᱱ ᱦᱟᱹᱴᱤᱧ ᱮᱱᱟ᱾ ᱵᱟᱹᱠᱤ ᱵᱚᱱ ᱥᱟᱨᱮᱡ ᱮᱱᱟ ᱥᱮᱸᱜᱮᱞ ᱚᱵᱷᱤᱭᱟᱱ᱾ ᱥᱮᱸᱜᱮᱞ ᱚᱵᱷᱤᱭᱟᱱ ᱫᱚ ᱥᱟᱞᱠᱷᱟᱱ ᱢᱩᱨᱢᱩ ᱧᱩᱛᱩᱢ ᱟᱞᱚ ᱨᱟᱠᱟᱵ ᱛᱟᱭ ᱢᱮᱱᱛᱮ ᱱᱚᱣᱟ ᱨᱮ ᱢᱮᱥᱟ ᱨᱮᱱᱟᱜ ᱥᱟᱦᱟᱥ ᱛᱟᱠᱚ ᱵᱟᱹᱱᱩᱜᱼᱟ᱾ ᱱᱚᱣᱟ ᱢᱟᱱᱟᱣ ᱨᱮᱱᱟᱜ ᱫᱩᱨ ᱠᱤ ᱵᱟᱛ, ᱱᱚᱰᱮ ᱦᱮᱡ ᱠᱟᱛᱮ ᱫᱩᱲᱩᱵ ᱨᱮᱱᱟᱜ ᱥᱟᱦᱟᱥ ᱵᱟᱹᱱᱩᱜᱼᱟ᱾ ᱟᱯᱮ ᱥᱟᱦᱟᱥ ᱦᱮᱱᱟᱜ ᱛᱟᱯᱮ ᱛᱮ ᱱᱚᱰᱮ ᱯᱮ ᱦᱮᱡ ᱫᱟᱲᱮ ᱟᱠᱟᱫᱟ᱾ ᱵᱟᱹᱠᱤ ᱦᱚᱲ ᱠᱤᱪᱷᱩ ᱜᱟᱱ ᱦᱮᱱᱟᱜ ᱠᱚᱣᱟ ᱟᱜᱟᱞ ᱵᱟᱜᱟᱞ ᱨᱮ, ᱥᱟᱱᱛᱟᱲ ᱢᱮᱱᱟᱜ ᱠᱚᱣᱟ, ᱞᱮᱠᱤᱱ ᱱᱚᱰᱮ ᱦᱮᱡ ᱠᱟᱛᱮ ᱫᱩᱲᱩᱵ ᱨᱮᱭᱟᱜ ᱥᱟᱦᱟᱥ ᱛᱟᱠᱚ ᱵᱟᱹᱱᱩᱜᱼᱟ᱾ ᱤᱱᱟᱹᱜ ᱠᱚᱢᱡᱳᱨ ᱦᱚᱲ ᱠᱟᱱᱟ ᱵᱚᱱ᱾ ᱟᱨ ᱡᱟᱦᱟᱸᱭ ᱢᱮᱱ ᱫᱟ ᱥᱮ ᱟᱢ ᱢᱤᱪᱷᱟᱹᱢ ᱨᱚᱲ ᱫᱟ, ᱳᱯᱮᱱ ᱪᱮᱞᱮᱧᱡᱽ, ᱳᱯᱮᱱ ᱰᱤᱵᱮᱴ, ᱫᱮᱞᱟ ᱢᱚᱭᱫᱟᱱ ᱨᱮ, ᱤᱧ ᱢᱤᱫ ᱥᱮ ᱮᱠᱟᱭ ᱜᱤᱧ ᱛᱟᱦᱮᱱᱟ, ᱚᱱᱛᱮ ᱥᱟᱸᱜᱮ ᱦᱚᱲ ᱥᱟᱸᱜᱮ ᱛᱟᱦᱮᱱ ᱯᱮ, ᱫᱮᱞᱟ ᱵᱚᱱ ᱰᱤᱵᱮᱴᱟ᱾ 110% ᱤᱧ ᱢᱮᱱᱮᱱᱟ, ᱡᱤᱛᱟᱹᱣ ᱠᱟᱛᱮᱧ ᱩᱫᱩᱜᱟ᱾ ᱛᱚ ᱪᱮᱫ ᱞᱮᱠᱟᱛᱮ ᱱᱚᱠᱨᱤ ᱢᱮᱱᱟᱜᱼᱟ? ᱨᱟᱡᱽ ᱵᱷᱟᱥᱟ ᱡᱚᱠᱷᱚᱱ ᱵᱟᱱᱟᱜᱼᱟ, ᱨᱮᱞᱣᱮ ᱥᱴᱮᱥᱚᱱ ᱨᱮ, ᱚᱯᱷᱤᱥ ᱨᱮ, ᱡᱚᱛᱚ ᱞᱮᱠᱟᱱ ᱚᱯᱷᱤᱥ ᱨᱮ, ᱯᱨᱚᱥᱟᱥᱚᱱᱤᱠ ᱦᱚ ᱭᱟ ᱛᱚ ᱱᱚᱣᱟ ᱡᱮᱛᱱᱟ ᱵᱷᱤ ᱢᱮᱱᱟᱜᱼᱟ, ᱠᱳᱨᱴ ᱨᱮ, ᱠᱟᱪᱟᱦᱟᱨᱤ ᱨᱮ, ᱵᱞᱚᱠ ᱨᱮ, ᱵᱮᱝᱠ ᱨᱮ, ᱦᱟᱨ ᱡᱟᱭᱜᱟ ᱥᱟᱱᱛᱟᱲ ᱛᱮ ᱦᱩᱭᱩᱜᱼᱟ᱾ ᱡᱮᱞᱮᱠᱟ ᱵᱟᱝᱜᱟᱞ ᱨᱮ ᱵᱟᱝᱞᱟ ᱞᱟᱹᱜᱩ ᱢᱮᱱᱟᱜᱼᱟ, ᱩᱲᱤᱥᱥᱟ ᱨᱮ ᱩᱲᱤᱭᱟ ᱞᱟᱹᱜᱩ ᱢᱮᱱᱟᱜᱼᱟ, ᱚᱱᱠᱟ ᱱᱚᱰᱮ ᱫᱚ ᱡᱷᱟᱲᱠᱷᱚᱸᱰ ᱨᱮᱫᱚ ᱯᱨᱚᱛᱷᱚᱢ ᱨᱟᱡᱽ ᱵᱷᱟᱥᱟ ᱨᱮᱱ ᱦᱚᱠᱫᱟᱨ ᱠᱟᱱᱟᱭ᱾ ᱞᱮᱠᱤᱱ ᱟᱵᱚ ᱵᱚᱱ ᱠᱷᱚᱡᱚᱜ ᱪᱟᱹᱦᱤ᱾ ᱛᱚ ᱱᱚᱣᱟ ᱞᱟᱹᱜᱤᱫ ᱥᱮᱸᱜᱮᱞ ᱚᱵᱷᱤᱭᱟᱱ ᱠᱮᱴᱮᱡ ᱥᱟᱺᱦᱤᱡ ᱛᱮ ᱥᱟᱯᱲᱟᱣ ᱮᱫᱟᱭ᱾ ᱟᱨ ᱛᱮᱦᱮᱧ 22 ᱰᱤᱥᱮᱢᱵᱚᱨ 2025, ᱵᱷᱟᱥᱟ ᱥᱟᱢᱤᱞ ᱠᱟᱛᱮ ᱦᱚᱸ 22 ᱥᱟᱞ ᱦᱩᱭᱮᱱᱟ᱾ 22 ᱰᱤᱥᱮᱢᱵᱚᱨ 2003 ᱨᱮ ᱥᱟᱢᱤᱞ ᱮᱱᱟ, ᱵᱷᱟᱥᱟ ᱥᱟᱢᱤᱞ ᱠᱟᱛᱮ ᱦᱚᱸ 22 ᱥᱟᱞ ᱟᱨᱦᱚᱸ ᱦᱩᱭᱮᱱᱟ᱾ ᱢᱮᱱᱠᱷᱟᱱ ᱱᱚᱰᱮ ᱨᱮᱱ ᱢᱩᱠᱷᱭᱚᱢᱚᱱᱛᱨᱤ ᱠᱚᱣᱟᱜ ᱩᱫᱟᱥᱤᱱ ᱨᱟᱹᱣᱟᱹᱭᱟᱹ ᱪᱚᱞᱛᱮ ᱛᱮ ᱱᱚᱣᱟ ᱨᱮᱱᱟᱜ ᱦᱚᱠᱫᱟᱨ ᱵᱟᱭ ᱧᱟᱢ ᱞᱮᱫᱟ᱾ ᱟᱨ ᱱᱚᱣᱟ ᱵᱷᱟᱥᱟ ᱫᱚ ᱢᱟᱱᱮ ᱮᱴᱟᱜ ᱵᱷᱟᱥᱟ ᱠᱚ ᱥᱟᱞᱟᱜ ᱠᱚ ᱥᱩᱲᱮ ᱢᱮᱥᱟ ᱠᱟᱫᱟ᱾ ᱚᱠᱟ ᱫᱚ ᱡᱟᱝ, ᱚᱠᱟ ᱫᱚ ᱡᱤᱞ, ᱞᱮᱯᱲᱟ ᱵᱩᱡᱽ ᱵᱟᱢ ᱵᱩᱡᱟ᱾ ᱠᱷᱮᱨ ᱪᱷᱚᱲᱚ, ᱛᱮᱦᱮᱧ ᱥᱚᱝᱠᱚᱞᱯ ᱫᱤᱵᱚᱥ ᱠᱟᱱ ᱛᱟᱵᱚᱱᱟ᱾ ᱛᱮᱦᱮᱧ ᱱᱚᱜᱼᱚᱭ ᱥᱚᱝᱠᱚᱞᱯ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱚ ᱥᱚᱝᱠᱚᱞᱯ ᱫᱤᱵᱚᱥ ᱛᱮᱦᱮᱧ ᱟᱨᱚ ᱵᱚᱱ ᱦᱟᱛᱟᱣ ᱮᱫᱟ ᱡᱮ ᱟᱹᱛᱩ ᱟᱹᱛᱩ ᱦᱚᱲ ᱵᱚ ᱡᱟᱜᱽᱣᱟᱨ ᱠᱚᱣᱟ, ᱥᱟᱱᱛᱟᱞᱤ ᱨᱟᱡᱽᱵᱷᱟᱥᱟ ᱨᱮᱭᱟᱜ ᱞᱟᱵᱷ ᱵᱚ ᱞᱟᱹᱭ ᱟᱠᱚᱣᱟ, ᱥᱟᱱᱛᱟᱞᱤ ᱨᱟᱡᱽᱵᱷᱟᱥᱟ ᱛᱮ ᱪᱮᱫ ᱥᱚᱢᱟᱡᱽ ᱮ ᱧᱟᱢᱟ ᱚᱱᱟ ᱵᱚ ᱞᱟᱹᱭ ᱟᱠᱚᱣᱟ ᱟᱨ ᱡᱤᱛᱠᱟᱹᱨ ᱠᱟᱛᱮ ᱵᱚᱱ ᱛᱟᱦᱮᱱᱟ᱾ ᱱᱤᱛᱚᱜ ᱠᱮᱱᱫᱨᱚ ᱥᱚᱨᱠᱟᱨ ᱫᱤᱞᱞᱤ ᱨᱮ ᱢᱚᱴᱟᱢᱩᱴᱤ ᱩᱱᱤ ᱫᱚ ᱛᱷᱚᱲᱟ ᱜᱟᱱ ᱫᱚᱭ ᱢᱟᱱᱟᱣ ᱠᱮᱫᱟ, ᱠᱮᱱᱫᱨᱚ ᱥᱚᱨᱠᱟᱨ ᱚᱸᱰᱮ ᱥᱚᱝᱥᱚᱫ ᱵᱷᱚᱵᱚᱱ ᱨᱮ ᱥᱟᱱᱛᱟᱲ ᱛᱮᱠᱚ ᱨᱚᱲ ᱫᱟᱲᱮᱭᱟᱜ ᱠᱟᱱᱟ᱾ ᱚᱱᱩᱣᱟᱫ ᱞᱟᱹᱜᱤᱫ ᱯᱮᱭᱟ ᱪᱟᱹᱠᱨᱤᱭ ᱫᱟᱠᱚ, ᱥᱟᱭᱮᱫ ᱛᱮᱦᱮᱧᱟᱜ ᱯᱮᱯᱟᱨ ᱨᱮᱯᱮ ᱧᱮᱞ ᱵᱟᱲᱟ ᱟᱠᱟᱫ ᱜᱮᱭᱟ, ᱚᱞ ᱟᱠᱟᱱ ᱛᱟᱠᱚᱣᱟ ᱚᱠᱚᱭ ᱠᱚᱣᱟᱜ ᱧᱩᱛᱩᱢ, ᱥᱚᱧᱡᱤᱵ ᱢᱩᱨᱢᱩ ᱥᱟᱭᱮᱫ ᱚᱠᱚᱭ ᱠᱚ ᱢᱮᱱᱟᱜ, ᱡᱚ ᱵᱷᱤ ᱦᱳ᱾ ᱠᱩᱪ ᱦᱚᱲ ᱫᱚ ᱩᱞᱴᱤ ᱯᱟᱞᱴᱤ ᱠᱚ ᱨᱚᱲ ᱮᱫᱟ᱾ ᱤᱧ ᱫᱚ ᱵᱟᱝ ᱭᱟ, ᱮᱴᱟᱜ ᱫᱤᱱ ᱡᱤᱛᱠᱟᱹᱨ ᱟᱠᱟᱱᱟ, ᱛᱮᱦᱮᱧ ᱫᱤᱱ ᱫᱚ ᱵᱟᱝ᱾ ᱚᱱᱟ ᱫᱚ ᱪᱮᱫ ᱞᱟᱹᱜᱤᱫ? ᱥᱟᱞᱠᱷᱟᱱ ᱢᱩᱨᱢᱩᱣᱟᱜ ᱧᱩᱛᱩᱢ ᱟᱞᱚ ᱪᱮᱛᱟᱱᱚᱜ ᱢᱟ᱾ ᱢᱟᱱᱮ ᱡᱟᱹᱛᱤ, ᱫᱷᱚᱨᱚᱢ, ᱦᱟᱥᱟ, ᱵᱷᱟᱥᱟ ᱡᱚᱛᱚ ᱨᱮᱡᱚᱜ ᱢᱟ, ᱚᱱᱟ ᱴᱷᱤᱠ ᱜᱮᱭᱟ᱾ ᱥᱟᱞᱠᱷᱟᱱ ᱢᱩᱨᱢᱩᱣᱟᱜ ᱧᱩᱛᱩᱢ ᱟᱞᱚ ᱪᱮᱛᱟᱱᱚᱜ ᱢᱟ᱾ ᱚᱱᱟ ᱫᱚ ᱦᱚᱲᱛᱮ ᱱᱚᱝᱠᱟ ᱠᱚ ᱨᱚᱲᱟ, ᱤᱧ ᱡᱟᱶᱟᱭ ᱜᱚᱡ ᱠᱷᱟᱡ ᱜᱚᱡ ᱦᱚᱪᱚᱣᱟᱭ, ᱚᱱᱟᱧ ᱨᱮᱵᱮᱱᱟ, ᱛᱟᱣ ᱨᱮᱦᱚᱸ ᱦᱤᱨᱳᱢ ᱤᱧ ᱫᱚᱭ ᱨᱟᱺᱰᱤᱜ ᱢᱟ᱾ ᱦᱮᱸᱫᱟ ᱱᱟ ᱯᱟᱫᱱᱤ ᱦᱤᱨᱳᱢ ᱢᱮ ᱨᱟᱺᱰᱤᱜᱼᱟ, ᱛᱚ ᱟᱢ ᱫᱚ ᱵᱟᱢ ᱨᱟᱺᱰᱤᱜᱼᱟ? ᱛᱚ ᱱᱚᱜᱼᱚ ᱱᱚᱣᱟ ᱪᱟᱞᱟᱜ ᱠᱟᱱᱟ ᱟᱵᱚᱣᱟᱜ ᱥᱚᱢᱟᱡᱽ ᱨᱮ᱾ ᱛᱚ ᱠᱷᱮᱨ ᱫᱮᱞᱟ ᱵᱚᱱ, ᱵᱷᱟᱥᱟ ᱵᱚ ᱡᱤᱛᱠᱟᱹᱨ ᱜᱮᱭᱟ, ᱵᱚᱸᱜᱟ ᱫᱟᱲᱮ ᱦᱟᱸᱜ ᱧᱟᱢᱚᱜ ᱜᱮᱭᱟ᱾ ᱦᱚᱲ ᱯᱟᱪᱮᱫ ᱠᱚ ᱵᱩᱡᱟ, ᱥᱚᱡᱷᱮ ᱛᱮᱵᱚᱱ ᱵᱩᱡᱷᱟᱹᱣ ᱠᱚᱣᱟ, ᱵᱟᱠᱚ ᱵᱩᱡᱟ, ᱯᱮᱲᱛᱟ ᱛᱮᱵᱚᱱ ᱵᱩᱡᱷᱟᱹᱣ ᱠᱚᱣᱟ, ᱯᱟᱪᱮᱫ ᱠᱚ ᱵᱩᱡᱟ ᱚᱱᱟ ᱚᱡᱷᱟ ᱞᱮᱠᱟ, ᱥᱚᱲᱛᱟ ᱛᱮ ᱯᱮᱲᱛᱟ ᱛᱮ ᱵᱟᱠᱚ ᱵᱟᱠᱷᱮᱲᱟ᱾ ᱛᱚ ᱴᱷᱤᱠ ᱜᱮᱭᱟ, ᱛᱮᱦᱮᱧ ᱫᱚ ᱠᱷᱩᱥᱤ ᱨᱟᱹᱥᱠᱟᱹ ᱫᱤᱱ ᱠᱟᱱᱟ᱾